ᱱᱚᱣᱟ ᱡᱟᱦᱟᱸ ᱡᱟᱢᱮᱞᱟᱭ ᱟᱠᱟᱱ ᱦᱚᱲ ᱠᱚᱣᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱩᱠᱩ ᱫᱚ ᱠᱟᱱᱟ ᱠᱚ ᱴᱮᱴ ᱯᱟᱥ ᱟᱠᱟᱱ ᱯᱟᱨᱟ ᱢᱟᱪᱮᱛ ᱠᱚ᱾ ᱟᱨ ᱱᱩᱠᱩ ᱫᱚ ᱡᱷᱟᱲᱠᱷᱚᱸᱰ ᱯᱚᱱᱚᱛ ᱨᱮᱭᱟᱜ ᱨᱟᱡᱽᱫᱷᱟᱱᱤ ᱨᱟᱸᱪᱤ ᱨᱮ ᱢᱮᱱᱟᱜ ᱟᱠᱟᱫ ᱠᱚᱝᱜᱨᱮᱥ ᱯᱨᱚᱫᱮᱥ ᱚᱯᱷᱤᱥ ᱠᱚ ᱜᱷᱮᱨᱟᱣ ᱠᱟᱫᱟ᱾ ᱟᱨ ᱱᱩᱠᱩ ᱜᱮᱴ ᱥᱟᱢᱟᱝ ᱨᱮ ᱫᱷᱚᱨᱱᱟ ᱨᱮᱠᱚ ᱫᱩᱲᱩᱵ ᱟᱠᱟᱱᱟ, ᱪᱮᱫᱟᱜ ᱥᱮ ᱴᱮᱴ ᱵᱤᱰᱟᱹᱣ ᱯᱟᱥ ᱟᱠᱟᱫ ᱯᱟᱨᱟ ᱢᱟᱪᱮᱛ ᱠᱚ ᱟᱠᱚᱣᱟᱜ ᱫᱚᱨᱢᱟ ᱢᱮᱱᱫᱚ ᱵᱮᱛᱚᱱ ᱨᱮᱭᱟᱜ ᱫᱟᱹᱵᱤ ᱤᱫᱤ ᱠᱟᱛᱮ ᱟᱱᱫᱳᱞᱚᱱ ᱠᱚ ᱠᱚᱨᱟᱣᱮᱫ ᱠᱟᱱᱟ᱾ ᱱᱩᱠᱩ ᱯᱟᱨᱟ ᱢᱟᱪᱮᱛ ᱫᱚ ᱱᱚᱣᱟ ᱢᱟᱲᱟᱝ ᱨᱮ ᱨᱟᱡᱽ ᱵᱷᱚᱵᱚᱱ ᱥᱟᱢᱟᱝ ᱨᱮ ᱫᱷᱟᱨᱱᱟ ᱨᱮᱠᱚ ᱫᱩᱲᱩᱵ ᱠᱟᱱ ᱛᱟᱦᱮᱱᱟ᱾ ᱤᱱᱟᱹ ᱛᱟᱭᱚᱢ ᱢᱩᱱᱰᱨᱟᱹ ᱠᱟᱹᱢᱤ ᱦᱚᱨᱟ ᱥᱟᱶᱛᱮ ᱢᱚᱱᱛᱨᱤ ᱯᱮᱭᱟᱡᱚᱞ ᱟᱨ ᱥᱣᱟᱥᱛᱷ ᱢᱚᱱᱛᱨᱤ ᱢᱤᱛᱷᱞᱮᱥ ᱴᱷᱟᱠᱩᱨ, ᱠᱟᱹᱣᱰᱤ ᱟᱹᱨᱤ ᱢᱚᱱᱛᱨᱤ ᱨᱟᱢᱮᱥᱣᱚᱨ ᱳᱨᱟᱸᱣ ᱚᱲᱟᱜ ᱥᱟᱢᱟᱝ ᱨᱮ ᱫᱷᱚᱨᱱᱟ ᱨᱮᱠᱚ ᱫᱩᱲᱩᱵ ᱞᱮᱱᱟ ᱜᱚᱴᱟ ᱯᱚᱱᱚᱛ ᱨᱮᱱ ᱴᱮᱴ ᱯᱟᱥ ᱠᱟᱜ ᱯᱟᱨᱟ ᱢᱟᱪᱮᱛ ᱠᱚ᱾ ᱱᱩᱠᱩ ᱨᱚᱵᱤᱵᱟᱨ ᱦᱤᱞᱳᱜ ᱨᱟᱸᱪᱤ ᱨᱮ ᱢᱮᱱᱟᱜ ᱟᱠᱟᱫ ᱯᱨᱚᱫᱮᱥ ᱠᱚᱝᱜᱨᱮᱥ ᱚᱯᱷᱤᱥ ᱥᱟᱢᱟᱝ ᱨᱮ ᱨᱮᱦᱲᱟ ᱨᱮᱠᱚ ᱫᱩᱲᱩᱵ ᱟᱠᱟᱱᱟ, ᱪᱮᱫᱟᱜ ᱥᱮ ᱱᱤᱛ ᱦᱟᱹᱵᱤᱡ ᱛᱮ ᱡᱟᱦᱟᱸ ᱫᱚᱨᱢᱟ ᱞᱟᱹᱜᱤᱫ ᱛᱮ ᱟᱠᱚ ᱨᱮᱦᱲᱟ ᱨᱮᱠᱚ ᱫᱩᱲᱩᱵ ᱦᱮᱡ ᱟᱠᱟᱱᱟ, ᱚᱱᱟ ᱱᱤᱛ ᱦᱟᱹᱵᱤᱡ ᱛᱮ ᱫᱟᱹᱵᱤ ᱵᱟᱝ ᱯᱩᱨᱟᱹᱣ ᱠᱟᱱᱟ᱾ ᱱᱩᱠᱩ ᱡᱟᱦᱟᱸ ᱴᱮᱴ ᱯᱟᱥ ᱠᱟᱫ ᱯᱟᱨᱟ ᱢᱟᱪᱮᱛ ᱠᱚ ᱡᱤᱞᱟ ᱯᱩᱞᱤᱥ ᱨᱮᱱ ᱯᱷᱟᱹᱫ ᱠᱚ ᱠᱚᱝᱜᱨᱮᱥ ᱚᱯᱷᱤᱥ ᱥᱟᱢᱟᱝ ᱨᱮᱜᱮ ᱨᱮᱦᱲᱟ ᱨᱮ ᱱᱚᱣᱟ ᱞᱟᱹᱜᱤᱫ ᱛᱮᱠᱚ ᱫᱩᱲᱩᱵ ᱟᱠᱟᱱᱟ, ᱱᱩᱠᱩ ᱚᱱᱟ ᱜᱮᱴ ᱠᱷᱚᱱ ᱵᱷᱤᱛᱨᱤ ᱵᱟᱝ ᱠᱚ ᱵᱚᱞᱚ ᱦᱚᱪᱚ ᱟᱠᱟᱫ ᱠᱚᱣᱟ᱾ ᱱᱚᱣᱟ ᱫᱷᱚᱨᱱᱟ ᱥᱟᱶ ᱥᱟᱶᱛᱮ ᱟᱠᱚ ᱱᱟᱨᱟᱵᱟᱡᱤ ᱦᱚᱸᱠᱚ ᱠᱚᱨᱟᱣ ᱟᱠᱟᱫ ᱛᱟᱦᱮᱱᱟ᱾ ᱪᱮᱫ ᱞᱟᱹᱭ ᱠᱟᱱ ᱛᱟᱠᱚᱣᱟ ᱟᱨ ᱪᱮᱫᱟᱜ ᱫᱷᱚᱨᱱᱟ ᱨᱮᱠᱚ ᱫᱩᱲᱩᱵ ᱠᱟᱱᱟ, ᱥᱟᱭᱢᱞᱟ ᱥᱮᱫ ᱛᱮ ᱟᱠᱚᱣᱟᱜ ᱢᱚᱪᱟ ᱠᱷᱚᱱ ᱵᱚᱱ ᱟᱸᱡᱚᱢᱟ᱾ देखिए, हम लोग का एक मांग है वेतनमान। बहरे कानों को सुनाने के लिए धमाके की आवश्यकता होती है। आज हमारा 55 दिन अनशन कार्यक्रम का हो गया है, लेकिन सरकार के कानों तक अभी तक हमारी आवाज नहीं पहुंच चुकी है, जबकि 11 कैबिनेट के जो मंत्री हैं, 11 कैबिनेट के मंत्री से हम लोग मिल के अपनी मांगों को रखा उनके पास में। सभी विधायकगण से मिले, सभी का कहना है कि आपकी मांगे जायज है। भैया, जायज है तो आज तक हमको अपना वेतनमान क्यों नहीं मिला? आज दुर्गा अष्टमी का कलश स्थापना है, माँ दुर्गा को मैं याद करके, नमन करके, वंदन करके ये घोषणा करती हूँ कि हर महीना दुर्गा का रूप धारण करके और हमारे भाई जो है राम का धारण करके जिस तरह से रावण का सर्वनाश कर दिए थे, आज तक रावण को उसके कुकर्म के चलते उनका पुतला दहन किया जाता है, उसी तरह से हम लोग माननीय मुख्यमंत्री जी का पुतला दहन करेंगे और सत्ता में चूर इस माननीय मुख्यमंत्री का सत्ता चूर, सत्ता को हिलाने का काम करेंगे। ऐसा सर्वनाश कर देंगे हम लोग, क्योंकि हम लोग बहुत तकलीफ से, दर्द में गुजर रहे हैं। आज तक हम लोग धैर्य से चले, है ना, धैर्य की सीमा अब हम लोग की टूट चुकी है। इतना धूप में, इतना पानी बरसात में, आंधी तूफान में, बिजली की कड़कड़ाहट में, जहां आए दिन आप सुनते होंगे एक ना एक दो भाइयों की मृत्यु हो जाती है, इस कड़कती धूप में, बिजली की कड़कड़ाहट में राजभवन के सामने रात्रि विश्राम करने के लिए, डेंगू मच्छर का वहां पे डेरा है, वहां हम लोग रात्रि विश्राम करने के लिए मजबूर हो गए हैं। ᱱᱩᱠᱩ ᱡᱟᱦᱟᱸ ᱟᱱᱫᱳᱞᱚᱱ ᱮᱫ ᱠᱟᱱ ᱢᱟᱪᱮᱫ ᱠᱚᱣᱟᱜ ᱞᱟᱹᱭ ᱢᱮᱱᱟᱜ ᱠᱟᱫᱟ ᱡᱮ ᱩᱱᱠᱩ ᱜᱤᱫᱽᱨᱟᱹ ᱠᱚ ᱯᱟᱲᱦᱟᱣ ᱦᱚᱪᱚ ᱠᱟᱛᱮ ᱟᱨ ᱴᱮᱴ ᱵᱤᱰᱟᱹᱣ ᱯᱟᱥ ᱠᱟᱛᱮ ᱦᱚᱸ ᱥᱚᱨᱠᱟᱨ ᱱᱤᱛ ᱵᱮᱛᱚᱱ ᱵᱟᱭ ᱮᱢᱚᱜ ᱠᱟᱱᱟ᱾ ᱚᱱᱟ ᱥᱟᱶᱛᱮ ᱩᱱᱠᱩ ᱯᱟᱨᱟ ᱢᱟᱪᱮᱫ ᱠᱚᱣᱟᱜ ᱱᱚᱣᱟ ᱦᱚᱸ ᱞᱟᱹᱭ ᱢᱮᱱᱟᱜ ᱠᱟᱫᱟ ᱡᱮ ᱥᱤᱨᱟᱹ ᱢᱚᱱᱛᱨᱤ ᱟᱡ ᱡᱟᱦᱟᱸ ᱞᱮᱠᱟᱱᱟᱜ ᱠᱟᱛᱷᱟᱭ ᱞᱟᱹᱭ ᱞᱮᱜᱼᱟᱭ ᱚᱱᱠᱟᱱᱟᱜ ᱵᱟᱭ ᱠᱟᱹᱢᱤ ᱠᱟᱫᱟ᱾ ᱥᱟᱶ ᱥᱟᱶᱛᱮ ᱯᱟᱨᱟ ᱥᱤᱠᱪᱚᱠ ᱠᱚᱣᱟᱜ ᱱᱚᱣᱟ ᱦᱚᱸ ᱞᱟᱹᱭ ᱢᱮᱱᱟᱜ ᱠᱟᱫᱟ ᱡᱮ 2019 ᱨᱮ ᱥᱤᱮᱢ ᱦᱮᱢᱚᱱᱛ ᱥᱚᱨᱮᱱ ᱟᱡ ᱡᱟᱦᱟᱸ ᱠᱟᱛᱷᱟᱭ ᱞᱟᱹᱭ ᱞᱮᱜᱼᱟ ᱡᱮ ᱟᱡᱟᱜ ᱥᱚᱨᱠᱟᱨ ᱵᱮᱱᱟᱣ ᱞᱮᱱᱠᱷᱟᱱ ᱥᱮᱵᱟ ᱱᱤᱭᱟᱢᱟᱞᱤ ᱦᱩᱭᱩᱜᱼᱟ ᱟᱨ ᱫᱚᱨᱢᱟᱦᱟ ᱯᱮ ᱧᱟᱢᱟ, ᱢᱮᱱᱫᱚ ᱵᱮᱛᱚᱱ ᱦᱚᱸ ᱯᱮ ᱧᱟᱢᱟ, ᱢᱮᱱᱠᱷᱟᱱ 4 ᱥᱮᱨᱢᱟ ᱦᱩᱭᱱᱟ, ᱱᱤᱛ ᱦᱟᱹᱵᱤᱡ ᱛᱮ ᱩᱱᱠᱩ ᱥᱟᱞᱟᱜ ᱠᱷᱟᱹᱞᱤ ᱮᱲᱮ ᱦᱩᱭᱩᱜ ᱠᱟᱱᱟ ᱟᱨ ᱠᱟᱛᱷᱟ ᱡᱟᱦᱟᱸ ᱨᱚᱲ ᱠᱟᱱ ᱛᱟᱦᱮᱱᱟ ᱚᱱᱟ ᱱᱤᱛ ᱦᱟᱹᱵᱤᱡ ᱛᱮ ᱵᱟᱝ ᱯᱩᱨᱟᱹᱣ ᱠᱟᱱᱟ᱾ ᱨᱟᱸᱪᱤ ᱠᱷᱚᱱᱟᱜ ᱥᱩᱱᱤᱞ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾